ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱥᱮᱛᱟᱜ ᱥᱮᱛᱟᱜ ᱵᱤᱴᱤ ᱛᱩᱯᱩ ᱵᱟᱲᱟ ᱠᱟᱛᱮ ᱨᱮᱰᱤ᱾ ᱮᱠᱫᱚᱢ ᱥᱮᱛᱟᱜ ᱫᱚ ᱵᱟᱝᱟ, ᱱᱤᱛᱚᱜ 10ᱴᱟ ᱜᱟᱱ ᱵᱟᱡᱟᱜ ᱠᱟᱱᱟ᱾ ᱟᱨ ᱵᱤᱴᱤ ᱫᱚ ᱛᱩᱯᱩ ᱵᱟᱲᱟ ᱠᱟᱛᱮ ᱨᱮᱰᱤ ᱠᱟᱛᱮ ᱜᱮ ᱢᱮᱱᱟᱭᱟ᱾ ᱟᱨ ᱛᱮᱦᱮᱧ ᱫᱚ ᱩᱵ ᱠᱟᱹᱴᱤᱡ ᱥᱮᱢᱯᱩ᱾ ᱟᱨ ᱱᱚᱜᱼᱚᱭ ᱱᱤᱛᱚᱜ ᱤᱧ ᱥᱚᱵᱽᱡᱤ ᱱᱤᱭᱮ ᱫᱩᱲᱩᱵ ᱟᱠᱟᱱᱟᱹᱧ᱾ ᱵᱤᱴᱤ ᱟᱡ ᱵᱟᱵᱟ ᱱᱤᱛᱚᱜ ᱜᱮ ᱦᱮᱡ ᱞᱮᱱᱟᱭ ᱠᱟᱹᱢᱤ ᱴᱷᱮᱱ ᱠᱷᱚᱱ᱾ ᱟᱨ ᱱᱚᱜᱼᱚᱭ ᱢᱟᱨᱠᱮᱴᱤᱝ ᱠᱟᱛᱮ ᱟᱹᱜᱩ ᱦᱚᱴᱚ ᱠᱟᱫᱤᱧᱟᱭ ᱵᱮᱸᱜᱟᱲ ᱠᱚ, ᱠᱮᱯᱥᱤᱠᱟᱢ ᱠᱚ᱾ ᱟᱨ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱯᱷᱟᱨᱥᱴ ᱴᱟᱭᱤᱢ ᱱᱤᱭᱟᱹ ᱥᱮᱨᱢᱟ ᱨᱮ ᱡᱚᱢᱟᱞᱤᱧ ᱱᱟᱦᱟᱜ ᱢᱚᱱᱮ ᱦᱚᱭ ᱱᱚᱣᱟ ᱵᱟᱦᱟ ᱠᱚᱯᱤ᱾ ᱢᱟᱢᱟ, ᱡᱚᱢᱟᱢ ᱵᱟᱦᱟ ᱠᱚᱯᱤ? ᱟᱨ ᱵᱤᱴᱤ ᱦᱚᱸ ᱯᱷᱟᱨᱥᱴ ᱴᱟᱭᱤᱢ ᱧᱮᱞᱮᱜᱼᱟ ᱡᱷᱚᱛᱚ ᱪᱮᱫ ᱠᱟᱱᱟ ᱱᱚᱣᱟ ᱠᱚ ᱥᱚᱵᱽᱡᱤ ᱠᱟᱱᱟ, ᱪᱮᱫ ᱥᱚᱵᱽᱡᱤ ᱠᱟᱱᱟ᱾ ᱟᱫᱚ ᱠᱷᱮᱞ ᱦᱚᱸ ᱵᱩᱡᱷᱟᱹᱜᱼᱟ, ᱟᱫᱚ ᱵᱚᱛᱚᱨ ᱦᱚᱸ ᱵᱩᱡᱷᱟᱹᱜ ᱜᱮᱭᱟ ᱥᱮ ᱩᱱᱤ ᱥᱟᱢᱟᱝ ᱨᱮ ᱱᱚᱣᱟ ᱠᱚ ᱮᱢ, ᱱᱚᱣᱟ ᱟᱹᱰᱤ ᱦᱩᱰᱤᱧ ᱦᱩᱰᱤᱧ, ᱡᱮᱢᱚᱱ ᱱᱚᱣᱟ ᱠᱩᱸᱫᱽᱨᱤ ᱠᱚ ᱟᱹᱰᱤ ᱦᱩᱰᱤᱧ ᱜᱮᱭᱟ, ᱛᱤᱨᱮ ᱢᱚᱪᱟ ᱨᱮ ᱠᱷᱟᱹᱲ ᱜᱚᱫ ᱠᱟᱭ ᱱᱟᱦᱟᱜ᱾ ᱛᱚ ᱚᱱᱟ ᱠᱷᱟᱹᱛᱤᱨ ᱛᱮ ᱯᱷᱚᱴᱟᱯᱷᱚᱴ ᱱᱚᱣᱟ ᱠᱚ ᱥᱚᱡᱟᱣ ᱞᱟᱹᱜᱤᱫ᱾ ᱟᱨ ᱱᱚᱜᱼᱚᱭ ᱱᱚᱣᱟ ᱢᱤᱫᱴᱟᱝ ᱪᱮᱫ ᱟᱲᱟᱜ ᱟᱹᱜᱩ ᱠᱟᱜ, ᱱᱚᱣᱟ ᱟᱲᱟᱜ ᱨᱮᱱᱟᱜ ᱧᱩᱛᱩᱢ ᱢᱟ ᱵᱟᱝ ᱵᱟᱰᱟᱭᱤᱧ, ᱦᱩᱭᱩᱜᱼᱟ ᱡᱟᱦᱟᱱᱟᱜ ᱢᱤᱫᱴᱟᱝ ᱟᱲᱟᱜ᱾ ᱟᱨ ᱥᱟᱶᱛᱮ ᱟᱨᱚ ᱟᱲᱟᱜ ᱟᱹᱜᱩ ᱞᱮ, ᱚᱱᱟ ᱫᱚ ᱥᱟᱞᱟ ᱦᱩᱭ ᱠᱟᱹᱧ, ᱪᱚᱸᱫᱟᱭᱤᱧ ᱦᱟᱸᱜ᱾ ᱛᱚ ᱯᱷᱚᱴᱟᱯᱷᱚᱴ ᱱᱚᱣᱟ ᱠᱚ ᱜᱩᱪᱷᱟᱹ ᱞᱟᱹᱜᱤᱫ, ᱛᱟᱨᱯᱚᱨᱮ ᱫᱮᱠᱷᱟᱜ ᱠᱟᱹᱱᱟᱹᱧ᱾ ᱢᱟᱢᱟ, ᱟᱭᱱᱚᱢ ᱵᱤᱴᱤ, ᱪᱮᱫ ᱪᱤᱠᱟᱹᱭᱮᱜ ᱟᱢ? ᱦᱮᱸ? ᱚᱱᱟ ᱫᱚ ᱡᱚᱢ ᱡᱤᱱᱤᱥ ᱠᱟᱱᱟ? ᱚᱱᱟ ᱫᱚ ᱡᱚᱢ ᱡᱤᱱᱤᱥ ᱠᱟᱱᱟ? ᱵᱟᱵᱟ, ᱪᱮᱠᱟ ᱦᱩᱲᱤᱜᱼᱟ, ᱧᱮᱞᱮᱫᱼᱟ ᱯᱮ ᱛᱚ? ᱮᱠᱮᱵᱟᱨᱮ ᱛᱩᱯᱩ ᱯᱷᱟᱨᱪᱟ ᱠᱟᱛᱮ ᱮᱠᱫᱚᱢ ᱫᱩᱲᱩᱵ ᱟᱠᱟᱱᱟ ᱡᱚᱢ ᱞᱟᱹᱜᱤᱫ᱾ ᱟᱡᱟᱜ ᱠᱷᱮᱞᱱᱟ ᱠᱚ ᱱᱤᱭᱮ ᱠᱷᱮᱞᱮᱜᱼᱟᱭ᱾ ᱟᱨ ᱥᱟᱶᱛᱮ ᱱᱚᱜᱼᱚᱭ ᱟᱡᱟᱜ ᱡᱚᱢᱟᱜ ᱦᱚᱸ ᱟᱹᱜᱩ ᱛᱟᱨᱟ ᱟᱠᱟᱹᱧ, ᱠᱟᱹᱴᱤᱡ ᱨᱮᱭᱟᱲ ᱦᱚᱪᱚᱭᱮᱫ ᱤᱧ ᱱᱟᱦᱟᱜ᱾ ᱢᱮᱱᱟᱜ ᱛᱤᱧ ᱥᱮᱛᱟᱜ ᱨᱮᱫᱚ ᱟᱯᱮᱞ ᱥᱤᱡᱟᱹ ᱡᱚᱢ ᱞᱮ ᱮᱠᱫᱚᱢ ᱥᱮᱛᱟᱜ ᱥᱮᱛᱟᱜ᱾ ᱱᱤᱛᱚᱜ ᱫᱚ ᱛᱤᱠᱤᱱ ᱵᱮᱲᱟ ᱟᱨᱠᱤ, ᱛᱩᱯᱩ ᱵᱟᱲᱟ ᱠᱟᱛᱮ ᱟᱫᱚ ᱱᱤᱛᱚᱜ ᱥᱮᱨᱮᱞᱟᱠ ᱮᱢᱟᱭ ᱠᱟᱱᱟ᱾ ᱟᱭᱱᱚᱢ ᱵᱤᱴᱤ, ᱪᱮᱫ ᱪᱤᱠᱟᱹᱭᱮᱜ ᱟᱢ? ᱚ, ᱨᱮᱸᱜᱮᱡ ᱠᱮᱫ ᱢᱮᱭᱟ? ᱦᱮᱸ? ᱡᱚᱢᱟᱜ ᱠᱚ ᱵᱟᱠᱚ ᱮᱢᱟᱢ ᱠᱟᱱᱟ ᱠᱚ? ᱟᱨ ᱛᱮᱦᱮᱧ ᱧᱮᱞ ᱛᱟᱵᱚᱱ ᱯᱮ, ᱢᱤᱫᱴᱮᱡ ᱠᱞᱤᱯ ᱞᱟᱜᱟᱣ ᱟᱠᱟᱫᱤᱧ, ᱩᱵ ᱟᱹᱰᱤ ᱜᱟᱱ ᱩᱰᱟᱹᱜ ᱠᱟᱱ ᱛᱟᱦᱮᱱᱟ, ᱚᱱᱟ ᱠᱷᱟᱹᱛᱤᱨ ᱛᱮ᱾ ᱟᱨ ᱦᱳᱭ, ᱱᱚᱣᱟ ᱡᱮ ᱵᱮᱰᱥᱤᱴ ᱧᱮᱞ ᱫᱟᱲᱮᱭᱟᱜ ᱠᱟᱱᱟ ᱯᱮ, ᱞᱟᱦᱟ ᱨᱮᱱᱟᱜ ᱵᱞᱚᱜ ᱨᱮᱜᱮ ᱫᱮᱠᱷᱟᱣ ᱟᱠᱟᱫ ᱯᱮᱭᱟᱞᱤᱧ, ᱱᱚᱣᱟ ᱱᱟᱣᱟ ᱢᱤᱫᱴᱮᱱ ᱵᱮᱰᱥᱤᱴ ᱠᱤᱨᱤᱧ ᱞᱮᱭᱟᱞᱤᱧ᱾ ᱟᱨ ᱮᱠᱫᱚᱢ ᱥᱮᱛᱟᱜ ᱯᱟᱭᱟᱨ ᱨᱮᱜᱮ ᱥᱳᱱᱟ ᱯᱩᱨᱟᱹ ᱥᱚᱵᱚᱫ ᱠᱟᱛᱮ ᱛᱟᱥᱮ ᱦᱚᱴᱚ ᱞᱮᱭᱟ᱾ ᱤᱧ ᱱᱤᱛᱚᱜ ᱜᱮ ᱟᱹᱜᱩ ᱠᱮᱜ ᱤᱧ, ᱟᱹᱜᱩ ᱠᱟᱛᱮ ᱟᱴᱮᱫ ᱟᱠᱟᱹᱧ᱾ ᱦᱚᱸ ᱵᱟᱵᱟ, ᱮᱢᱟᱢ ᱠᱟᱹᱱᱟᱹᱧ, ᱮᱢᱟᱢ ᱠᱟᱹᱱᱟᱹᱧ᱾ ᱞᱚᱞᱚ ᱜᱮᱭᱟ ᱢᱟᱢᱟ, ᱞᱚᱞᱚ ᱜᱮᱭᱟ᱾ ᱧᱮᱞᱮᱭᱟ ᱯᱮ ᱛᱚ ᱪᱮᱠᱟ ᱛᱤᱸᱜᱩ ᱨᱮᱱᱟᱜ ᱪᱮᱥᱴᱟᱭᱮᱫᱼᱟ ᱯᱮ᱾ ᱦᱟᱱᱮ, ᱦᱟᱱᱮ᱾ ᱢᱟᱱᱮ ᱞᱚᱜᱚᱱ ᱟᱡ ᱫᱮᱡᱚᱜᱼᱟᱭ᱾ ᱟᱢ ᱡᱚᱢᱟᱢ? ᱮᱠᱞᱟ ᱛᱮᱜᱮ ᱡᱚᱢᱟᱢ? ᱦᱮᱸ? ᱦᱟᱡᱩᱜ, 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 ᱟᱸᱡᱚᱢ ᱠᱟᱱᱟ᱾ ᱦᱤᱡᱩᱜ, ᱟᱹᱰᱤ ᱜᱟᱱ ᱠᱟᱹᱢᱤ ᱢᱮᱱᱟᱜᱼᱟ ᱢᱟᱢᱟ, ᱤᱧ ᱦᱚᱸ ᱛᱩᱯᱩᱱᱟᱹᱧ, ᱛᱟᱨᱯᱚᱨ ᱪᱚᱸᱫᱟ ᱦᱩᱭᱩᱜ ᱛᱤᱧᱟ᱾ ᱪᱮᱫ ᱫᱚ ᱚᱱᱟ ᱮᱠᱥᱯᱨᱮᱥᱚᱱ ᱫᱚ? ᱵᱟᱝ ᱮᱢᱟᱢ ᱠᱟᱹᱱᱟᱹᱧ ᱠᱤ? ᱞᱚᱞᱚ ᱜᱮᱭᱟ᱾ ᱨᱮᱭᱟᱲ ᱞᱮᱠᱷᱟᱱ ᱛᱚᱵᱮ ᱛᱚ ᱮᱢᱟᱢᱟᱹᱧ᱾ ᱱᱮ, ᱱᱮ, ᱱᱮ᱾ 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 ᱥᱟᱱᱛᱤ? ᱥᱟᱱᱛᱤ ᱱᱤᱛᱚᱜ? Tasty, tasty. ᱱᱚᱭ, ᱴᱮᱥᱴᱤ, ᱴᱮᱥᱴᱤ᱾ ᱛᱚ ᱴᱷᱤᱠ ᱜᱮᱭᱟ, ᱯᱷᱟᱴᱟᱯᱷᱟᱴ ᱡᱚᱢ ᱦᱚᱪᱚᱭ ᱞᱟᱹᱜᱤᱫ, ᱡᱚᱢ ᱠᱟᱛᱮ ᱛᱟᱨᱯᱚᱨ ᱦᱤᱡᱩᱜ ᱠᱟᱹᱱᱟᱹᱧ ᱱᱟᱜ᱾ ᱤᱧ ᱮᱠᱷᱚᱱᱳ ᱯᱚᱨᱡᱚᱱᱛᱚ ᱟᱹᱣᱲᱤ ᱛᱩᱯᱩᱱᱟᱹᱧ, ᱟᱹᱣᱲᱤ ᱯᱷᱨᱮᱥᱚᱜ ᱟᱹᱧ, ᱟᱹᱣᱲᱤ ᱠᱟᱹᱢᱤᱭᱟᱹᱧ, ᱢᱟᱱᱮ ᱪᱚᱸᱫᱟ ᱵᱟᱥᱟᱝ ᱵᱟᱹᱠᱤ ᱢᱮᱱᱟᱜ ᱛᱤᱧᱟ, ᱚᱲᱟᱜ ᱠᱚ ᱡᱚᱛᱚ ᱥᱟᱯᱷ ᱥᱟᱯᱷᱟ ᱫᱚ ᱦᱩᱭ ᱪᱟᱵᱟ ᱟᱠᱟᱱᱟ᱾ ᱪᱮᱫ ᱵᱚᱫᱢᱟᱥᱤ ᱱᱚᱣᱟ ᱠᱚᱫᱚ? ᱡᱟᱹᱯᱤᱫ ᱠᱚᱫᱚ ᱢᱮᱱᱟᱜ ᱛᱟᱢᱟ ᱢᱮᱫ ᱨᱮ ᱥᱮ ᱵᱟᱝᱟ? ᱱᱩᱭᱟᱜ ᱟᱹᱣᱲᱤ ᱡᱟᱹᱯᱤᱫ ᱛᱮᱜᱮ ᱟᱡ ᱯᱟᱯᱟ ᱥᱮᱴᱮᱨ ᱦᱩᱭᱱᱟ, ᱱᱤᱛᱚᱜ ᱡᱚᱢ ᱫᱩᱲᱩᱵ ᱟᱠᱟᱱᱟᱭ᱾ ᱟᱨ ᱰᱮᱞᱤ ᱢᱟ ᱵᱮᱥ ᱵᱮᱥᱟᱜ ᱡᱚᱢᱟᱜ ᱫᱮᱠᱷᱟᱭ ᱜᱤᱧ, ᱛᱚ ᱛᱮᱦᱮᱧ ᱚᱠᱟ ᱡᱚᱢ ᱦᱩᱭ ᱠᱟᱱᱟ ᱚᱱᱟ ᱦᱚᱸᱛᱚ ᱫᱮᱠᱷᱟᱣ ᱫᱚᱨᱠᱟᱨ ᱥᱮ᱾ ᱱᱚᱣᱟ ᱦᱚᱸ ᱵᱮᱥ ᱜᱮ ᱡᱚᱢᱟᱭ᱾ ᱟᱨ ᱟᱢ ᱞᱟᱹᱭ ᱠᱟᱛᱮ ᱜᱮ ᱦᱚᱲ ᱠᱷᱟᱨᱟᱯ ᱦᱚᱪᱚᱭᱮᱫ ᱠᱚᱣᱟ᱾ ᱦᱮᱸ, ᱛᱚ ᱱᱚᱜᱼᱚᱭ ᱱᱚᱰᱮ ᱱᱤᱛᱚᱜ ᱢᱮᱱᱟᱜᱼᱟ ᱥᱟᱞᱟᱰ, ᱟᱨ ᱥᱟᱶᱛᱮ ᱟᱲᱟᱜ ᱵᱷᱟᱡᱟ, ᱥᱟᱶᱛᱮ ᱵᱤᱞᱤ ᱩᱛᱩ ᱠᱟᱱᱟ, ᱵᱟᱨᱭᱟ ᱵᱤᱞᱤ, ᱚᱱᱟ ᱨᱮᱱᱟᱜ ᱠᱷᱟᱹᱞᱤ ᱦᱳᱣᱟᱭᱤᱴ ᱴᱟ, ᱟᱨ ᱥᱟᱶᱛᱮ ᱫᱟᱹᱦᱤ᱾ ᱱᱚᱣᱟ ᱫᱚ ᱚᱠᱟ ᱞᱟᱹᱭ ᱜᱮᱭᱟ ᱠᱚ ᱯᱩᱨᱟᱹ ᱦᱮᱞᱫᱤ ᱰᱟᱭᱮᱴ, ᱢᱟᱱᱮ ᱱᱤᱛᱚᱜ ᱯᱩᱨᱟᱹ ᱯᱷᱮᱴ ᱞᱚᱥ ᱨᱮᱜᱮ ᱢᱮᱱᱟᱜ ᱞᱤᱧᱟ᱾ ᱟᱨ ᱥᱴᱨᱤᱠᱴᱞᱤ ᱠᱟᱹᱴᱤᱡ ᱪᱩᱞᱩᱝ ᱠᱟᱨᱵᱳᱦᱟᱭᱰᱨᱮᱴ, ᱢᱟᱱᱮ ᱡᱮᱴᱟ ᱠᱤ ᱚᱱᱟ ᱦᱳᱣᱟᱭᱤᱴ ᱨᱟᱭᱤᱥ ᱚᱠᱟ ᱞᱟᱹᱭ ᱜᱮᱭᱟ ᱠᱚ, ᱚᱱᱟ ᱵᱟᱹᱜᱤ ᱠᱟᱜᱼᱟ ᱞᱤᱧ᱾ ᱟᱨ ᱱᱩᱭ ᱫᱚ ᱞᱟᱹᱭ ᱠᱟᱛᱮ ᱜᱮ ᱟᱯᱮ ᱠᱷᱟᱨᱟᱯ ᱦᱚᱪᱚᱭ ᱯᱮ ᱡᱮ ᱱᱚᱣᱟ ᱫᱚ ᱠᱷᱟᱨᱟᱯ ᱡᱤᱱᱤᱥ ᱠᱟᱱᱟ᱾ ᱟᱨ ᱱᱚᱣᱟ ᱞᱟᱦᱟ ᱵᱷᱤᱰᱤᱭᱳ ᱠᱚᱨᱮ ᱧᱮᱞ ᱟᱠᱟᱫ ᱯᱮ ᱡᱚᱢᱮᱫ ᱛᱟᱦᱮᱱᱟᱞᱤᱧ, ᱟᱹᱞᱤᱧᱟᱜ ᱫᱚ ᱠᱳᱱᱳ ᱴᱷᱤᱠ ᱵᱟᱹᱱᱩᱜᱼᱟ᱾ ᱛᱤᱥ ᱛᱤᱥ ᱡᱚᱢ ᱜᱮᱭᱟᱞᱤᱧ, ᱛᱤᱥ ᱛᱤᱥ ᱰᱟᱭᱮᱴ, ᱢᱟᱱᱮ ᱡᱚᱛᱚ ᱢᱮᱥᱟᱢᱤᱥᱤ ᱪᱟᱹᱞᱩᱜ ᱠᱟᱱᱟ᱾ ᱥᱴᱨᱤᱠᱴᱞᱤ ᱢᱟᱲᱟᱝ ᱞᱮᱠᱟ ᱵᱟᱹᱞᱤᱧ ᱯᱷᱚᱞᱳ ᱫᱟᱲᱮᱭᱟᱜ᱾ ᱰᱷᱚᱝ᱾ ᱧᱮᱞᱮᱱ ᱫᱚ ᱢᱟᱢᱟ ᱪᱮᱠᱟ ᱞᱟᱹᱭ ᱢᱮ᱾ ᱟᱨ ᱟᱢ ᱫᱚ ᱚᱸᱰᱮ ᱪᱮᱫ ᱠᱷᱟᱹᱛᱤᱨ ᱪᱟᱞᱟᱣ ᱮᱱᱟᱢ ᱱᱤᱛᱚᱜ? ᱟᱢ ᱢᱟᱢᱟ ᱡᱚᱢ ᱦᱩᱭᱱᱟ, ᱡᱟᱹᱯᱤᱫᱟᱢ ᱛᱤᱨᱮ? ᱢᱮᱫ ᱫᱚ ᱮᱢᱟᱹᱧ ᱠᱟᱱᱟ ᱠᱚ ᱥᱮ ᱵᱟᱝ? ᱯᱟᱯᱟ ᱦᱚᱨᱚ ᱠᱟᱫᱟ᱾ ᱵᱟᱠᱚ ᱮᱢᱟᱢᱟ ᱠᱚ, ᱵᱟᱠᱚ ᱮᱢᱟᱢᱟ ᱠᱚ᱾ ᱤᱥᱤᱨᱮᱜᱼᱟᱭ, ᱵᱟᱭ ᱡᱚᱢᱟ᱾ ᱛᱚ ᱴᱷᱤᱠ ᱜᱮᱭᱟ, ᱯᱷᱟᱴᱟᱯᱷᱟᱴ ᱡᱚᱢ ᱢᱮ, ᱛᱟᱨᱯᱚᱨ ᱤᱧ ᱦᱚᱸ ᱡᱚᱢᱟᱹᱧ ᱦᱟᱸᱜ, ᱤᱧᱟᱹᱜ ᱠᱟᱹᱴᱤᱡ ᱪᱩᱞᱩᱝ ᱠᱟᱹᱢᱤ ᱵᱟᱹᱠᱤ ᱢᱮᱱᱟᱜ ᱛᱤᱧᱟ᱾ ᱩᱯᱷ, ᱞᱟᱸᱜᱟ ᱪᱟᱵᱟ ᱟᱠᱟᱱᱟᱹᱧ ᱯᱩᱨᱟᱹ᱾ ᱚᱱᱟ ᱫᱚ ᱮᱠᱪᱩᱭᱮᱞᱤ ᱯᱩᱨᱟᱹ ᱯᱞᱮᱱ ᱥᱟᱫᱟ ᱜᱮ ᱵᱩᱡᱷᱟᱹᱣ ᱠᱚᱜᱼᱟ᱾ ᱱᱚᱜᱼᱚ ᱱᱟ ᱡᱮ ᱟᱲᱟᱜ ᱵᱷᱟᱡᱟ ᱟᱠᱟᱭ, ᱱᱚᱜᱼᱚ ᱱᱟ, ᱟᱫᱚ ᱯᱩᱨᱟᱹᱯᱩᱨᱤ ᱡᱮᱢᱛᱤ ᱯᱩᱨᱟᱹ ᱵᱩᱡᱷᱟᱹᱜ ᱠᱟᱱᱟ ᱡᱮ ᱱᱚᱨᱢᱟᱞ ᱩᱛᱩ ᱫᱟᱠᱟ ᱜᱮ ᱡᱚᱢ᱾ ᱵᱟᱠᱷᱟᱱ ᱫᱚ ᱢᱟᱲᱟᱝ ᱡᱮᱛᱮ ᱱᱚᱣᱟ ᱵᱤᱞᱤ, ᱫᱚᱦᱤ ᱟᱨ ᱱᱚᱣᱟ ᱛᱟᱦᱮᱱ ᱠᱟᱱ ᱛᱟᱦᱮᱸᱫ᱾ ᱱᱚᱣᱟ ᱟᱲᱟᱜ ᱫᱚ ᱤᱧ ᱜᱮ ᱮᱰ ᱦᱚᱪᱚ ᱟᱠᱟᱫᱟᱹᱧ᱾ ᱩᱱᱤ ᱢᱟ ᱵᱟᱭ ᱢᱮᱛᱟ ᱟᱠᱟᱫᱤᱧᱟ, ᱠᱤᱱᱛᱩ ᱤᱧ ᱞᱟᱹᱜᱤᱫ ᱵᱟᱝ, ᱠᱟᱹᱴᱤᱡ ᱠᱟᱹᱴᱤᱡ ᱴᱮᱥᱴ ᱛᱟᱦᱮᱸ ᱫᱚᱨᱠᱟᱨ᱾ ᱟᱨ ᱵᱤᱴᱤ ᱠᱷᱟᱹᱛᱤᱨ ᱛᱮ ᱛᱮᱦᱮᱧ ᱟᱲᱟᱜ ᱠᱟᱹᱴᱤᱡ ᱦᱟᱲᱟᱫ ᱪᱟᱵᱟ ᱟᱠᱟᱫᱟᱹᱧ, ᱵᱟᱨ ᱡᱮᱠᱟ ᱢᱟᱹᱨᱤᱪ ᱢᱮᱥᱟ ᱜᱚᱫ ᱟᱠᱟᱫᱟᱹᱧ᱾ ᱴᱷᱤᱠ ᱜᱮᱭᱟ, ᱡᱚᱢ ᱵᱤᱱ, ᱩᱱᱤ ᱠᱟᱹᱴᱤᱡ ᱦᱟᱹᱴᱤᱧᱟᱭ ᱢᱮ, ᱤᱧ ᱠᱟᱹᱴᱤᱡ ᱪᱩᱞᱩᱝ ᱤᱧᱟᱹᱜ ᱠᱟᱹᱢᱤ ᱞᱟᱹᱜᱤᱫ, ᱛᱟᱨᱯᱚᱨ ᱟᱵᱟᱨ ᱦᱤᱡᱩᱜ ᱠᱟᱹᱱᱟᱹᱧ ᱦᱟᱸᱜ᱾ ᱴᱟᱴᱟ᱾ ᱱᱩᱭ ᱠᱷᱟᱹᱛᱤᱨ ᱛᱮ ᱪᱮᱫ ᱠᱚ ᱵᱷᱩᱞ ᱞᱮᱠᱷᱟᱱ ᱥᱚᱵ ᱢᱟᱯ᱾ ᱡᱟᱦᱟᱱᱟᱜ ᱵᱷᱩᱞᱟᱹᱧ ᱱᱩᱭᱟᱜ ᱪᱮᱛᱟᱱ ᱨᱮ ᱫᱚᱥ᱾ ᱪᱮᱫ ᱠᱚᱭᱚᱜ ᱢᱮ᱾ ᱟᱢ ᱵᱷᱩᱞ ᱠᱟᱱ ᱤᱧ ᱫᱚᱥ ᱤᱧ ᱧᱟᱢ ᱵᱟ? ᱚᱠᱟ ᱥᱮᱫ ᱠᱚᱭᱚᱜᱟᱭ, ᱦᱮᱸ? ᱱᱩᱭ? ᱛᱤᱠᱤᱱ ᱵᱮᱲᱟ ᱢᱟ ᱧᱮᱞ ᱠᱮᱜᱼᱟ ᱯᱮ, ᱥᱳᱱᱟ ᱢᱟ ᱡᱚᱢᱮᱫ ᱛᱟᱦᱮᱱᱮ, ᱡᱚᱢ ᱵᱟᱲᱟ ᱠᱟᱛᱮ ᱛᱟᱨᱯᱚᱨ ᱠᱟᱹᱴᱤᱡ ᱪᱩᱞᱩᱝ ᱨᱮᱥᱴ ᱠᱚ ᱦᱟᱛᱟᱣ ᱵᱟᱲᱟ ᱦᱩᱭ ᱞᱮᱱᱟ᱾ ᱚᱱᱟ ᱛᱟᱭᱱᱚᱢ ᱵᱤᱴᱤ ᱟᱨ ᱟᱡ ᱵᱟᱵᱟ ᱫᱚ ᱠᱟᱹᱴᱤᱡ ᱪᱩᱞᱩᱝ ᱪᱟᱞᱟᱣ ᱞᱮᱱᱟ ᱠᱤᱱ ᱢᱟᱨᱠᱮᱴ ᱥᱮᱱ, ᱟᱨ ᱡᱤᱞ ᱠᱚ ᱟᱹᱜᱩ ᱛᱟᱨᱟ ᱟᱠᱟᱫ ᱠᱤᱱ, ᱮᱭ ᱠᱟᱨᱚᱱ ᱛᱮ, ᱠᱟᱨᱚᱱ ᱜᱮᱥᱴ ᱠᱚ ᱦᱤᱡᱩᱜ ᱠᱟᱱᱟ ᱠᱚ᱾ ᱛᱚ ᱦᱳᱭ, ᱚᱱᱟ ᱠᱷᱟᱹᱛᱤᱨ ᱛᱮ ᱤᱧ ᱪᱚᱸᱫᱟ ᱵᱟᱥᱟᱝ ᱠᱚᱨᱟᱣ ᱤᱧ ᱧᱤᱫᱟᱹ ᱵᱮᱲᱟ᱾ ᱚᱱᱟ ᱪᱚᱸᱫᱟ, ᱢᱟᱱᱮ ᱰᱤᱱᱟᱨ ᱟᱨᱠᱤ, ᱟᱹᱞᱩ ᱠᱚ, ᱯᱮᱸᱭᱟᱡᱽ ᱠᱚ ᱟᱨ ᱱᱚᱣᱟ ᱢᱚᱥᱞᱟ ᱨᱮᱱᱟᱜ ᱡᱚᱛᱚ ᱜᱮᱫ ᱠᱟᱛᱮ ᱫᱚᱦᱚ ᱠᱟᱜ ᱟᱹᱧ᱾ ᱟᱨ ᱥᱟᱶᱛᱮ ᱱᱚᱜᱼᱚᱭ ᱱᱚᱰᱮ ᱪᱤᱠᱮᱱ ᱢᱮᱱᱟᱜᱼᱟ, ᱱᱤᱛᱚᱜ ᱚᱱᱟ ᱣᱟᱥ ᱦᱩᱭᱩᱜᱼᱟ, ᱛᱟᱨᱯᱚᱨᱮ ᱪᱚᱸᱫᱟᱭᱤᱧ ᱱᱟᱜ᱾ ᱟᱨ ᱱᱚᱜᱼᱚᱭ ᱵᱤᱴᱤ ᱧᱮᱞ ᱛᱟᱵᱚᱱ ᱯᱮ, ᱵᱤᱴᱤ ᱚᱠᱟᱨᱮ, ᱱᱚᱰᱮ ᱜᱮ ᱢᱮᱱᱟᱭᱟ, ᱦᱚᱨᱦᱚ ᱠᱟᱫᱤᱧᱟ᱾ ᱟᱨ ᱛᱮᱦᱮᱧ ᱯᱩᱭᱞᱩ ᱫᱷᱟᱣ ᱮᱠᱞᱟ ᱜᱮ ᱥᱮᱱ ᱞᱮᱱ ᱛᱟᱦᱮᱸᱫ ᱟᱡ ᱯᱟᱯᱟ ᱥᱟᱞᱟᱜ ᱢᱟᱨᱠᱮᱴ, ᱟᱨ ᱥᱟᱶᱛᱮ ᱪᱟᱞᱟᱣ ᱞᱮᱱ ᱛᱟᱦᱮᱸᱫ ᱟᱡ ᱵᱩᱲᱦᱤ ᱥᱟᱞᱟᱜ ᱧᱮᱯᱮᱞ᱾ ᱛᱚ ᱚᱸᱰᱮ ᱠᱷᱚᱱ ᱠᱟᱹᱴᱤᱡ ᱠᱟᱭᱨᱟ ᱢᱟᱭᱨᱟ ᱠᱚ ᱮᱢ ᱟᱠᱟᱫ ᱠᱚ, ᱠᱩᱪᱤ ᱠᱟᱭᱨᱟ ᱟᱨᱠᱤ᱾ ᱫᱤᱫᱤ ᱪᱟᱞᱟᱣ ᱞᱮᱱᱟᱭ ᱟᱹᱛᱩ ᱛᱮ, ᱛᱚ ᱠᱩᱪᱤ ᱠᱟᱭᱨᱟ ᱟᱹᱜᱩ ᱛᱟᱨᱟ ᱞᱮᱫᱟᱭ, ᱛᱚ ᱚᱱᱟᱜᱮ ᱮᱢ ᱛᱟᱨᱟ ᱟᱠᱟᱫ ᱠᱤᱱᱟᱭ᱾ ᱟᱨ ᱱᱚᱣᱟ ᱧᱮᱞ ᱛᱟᱵᱚᱱ ᱯᱮ, ᱩᱱᱤ ᱮᱱᱟᱝ ᱠᱷᱚᱱ ᱱᱚᱰᱮ ᱜᱮ ᱟᱹᱪᱩᱨ ᱵᱟᱲᱟᱜ ᱠᱟᱱᱟ, ᱞᱟᱹᱭᱮᱫᱼᱟ, "ᱢᱟᱢᱟ ᱛᱤᱨᱮ ᱦᱩᱭᱩᱜ ᱛᱟᱢᱟ?" ᱛᱚ ᱦᱳᱭ, ᱱᱤᱛᱚᱜ ᱤᱧ ᱪᱚᱸᱫᱟ ᱵᱟᱥᱟᱝ ᱠᱚᱨᱟᱭᱮᱫ ᱤᱧ ᱦᱟᱸᱜ, ᱫᱟᱠᱟ ᱟᱹᱣᱨᱤ ᱵᱟᱹᱭᱥᱟᱹᱧ, ᱫᱟᱠᱟ ᱦᱚᱸ ᱟᱹᱣᱨᱤ ᱵᱟᱹᱭᱥᱟᱹᱧ᱾ ᱱᱚᱰᱮ ᱱᱚᱜᱼᱚᱭ ᱵᱟᱸᱫᱷᱟ ᱠᱚᱯᱤ ᱠᱟᱹᱴᱤᱡ ᱥᱤᱡᱮ ᱵᱟᱹᱭᱥᱟᱹᱣ ᱠᱟᱹᱧ, ᱯᱩᱨᱟᱹᱯᱩᱨᱤ ᱫᱚ ᱵᱟᱝ ᱥᱤᱡᱮ ᱤᱧ, ᱡᱟᱥᱴ ᱡᱩᱫᱤ ᱛᱤᱡᱩ ᱠᱚ ᱛᱟᱦᱮᱱᱟ, ᱚᱱᱟ ᱠᱷᱟᱹᱛᱤᱨ ᱛᱮ ᱠᱟᱹᱴᱤᱡ ᱞᱚᱞᱚᱭ ᱤᱧ, ᱡᱩᱫᱤ ᱛᱤᱡᱩ ᱠᱚ ᱛᱟᱦᱮᱱᱟ, ᱛᱟᱦᱞᱮ ᱩᱰᱩᱠ ᱦᱤᱡᱩᱜᱼᱟ ᱱᱟ᱾ ᱟᱨ ᱟᱹᱞᱤᱧ ᱡᱮᱦᱮᱛᱩ ᱟᱹᱞᱩ ᱠᱚ ᱵᱟᱹᱞᱤᱧ ᱡᱚᱢᱟᱞᱤᱧ, ᱚᱱᱟ ᱠᱷᱟᱹᱛᱤᱨ ᱛᱮ ᱯᱷᱩᱞ ᱠᱚᱯᱤ ᱵᱟᱨᱭᱟ ᱯᱮᱭᱟ ᱜᱟᱱ ᱢᱮᱥᱟ ᱛᱟᱨᱟᱭᱮᱫᱼᱟ ᱞᱤᱧ ᱟᱹᱞᱤᱧ ᱞᱟᱹᱜᱤᱫ, ᱟᱨ ᱵᱟᱠᱷᱟᱱ ᱟᱹᱞᱩ ᱛᱮ ᱵᱮᱱᱟᱭᱟᱞᱤᱧ᱾ ᱟᱨ ᱱᱚᱣᱟ ᱧᱮᱞ ᱛᱟᱵᱚᱱ ᱯᱮ᱾ ᱛᱚ ᱪᱚᱞᱚ, ᱱᱚᱝᱠᱟ ᱪᱟᱹᱞᱩᱜ ᱠᱟᱱᱟ ᱠᱟᱹᱢᱤ, ᱜᱮᱥᱴ ᱠᱚ ᱦᱮᱡ ᱞᱮᱠᱷᱟᱱ ᱫᱮᱠᱷᱟᱭ ᱯᱮ ᱤᱧ ᱦᱟᱸᱜ᱾ ᱚᱠᱚᱭ ᱥᱟᱞᱟᱜ ᱠᱷᱮᱞᱳᱭᱮᱫᱼᱟ? ᱦᱮᱸ? ᱦᱮᱸ? ᱚᱠᱚᱭ ᱠᱟᱱᱟ ᱠᱤᱱ? ᱵᱟᱭ ᱵᱟᱰᱟᱭᱟ᱾ ᱡᱤ, ᱪᱮᱫ? ᱡᱤ, ᱡᱤ, ᱦᱮᱡ ᱠᱮᱫᱟ᱾ ᱦᱮᱸ, ᱢᱟᱱᱮ ᱪᱤᱱᱦᱟᱹ ᱥᱟᱶ ᱛᱚᱨᱟ ᱜᱮ ᱦᱮᱡ ᱥᱮᱴᱮᱨ ᱟᱠᱟᱱ ᱫᱚ᱾ ᱪᱮᱫ ᱨᱟᱹᱥᱠᱟᱹ ᱨᱮ ᱱᱤᱛᱚᱜ ᱢᱮᱱᱟᱭᱟ? ᱯᱩᱨᱟᱹ ᱞᱟᱸᱫᱟ ᱠᱚᱜᱮ, ᱱᱤᱛᱚᱜ ᱫᱚ ᱠᱟᱹᱴᱤᱡ ᱵᱷᱟᱭ ᱫᱚ᱾ ᱟᱢ ᱫᱚ? ᱛᱚ ᱯᱷᱟᱭᱱᱟᱞᱤ ᱱᱩᱠᱤᱱ ᱵᱤᱴᱤ ᱛᱟᱹᱠᱤᱱ ᱦᱮᱡ ᱦᱩᱭ ᱟᱠᱟᱱᱟ ᱠᱤᱱ᱾ ᱱᱩᱠᱤᱱ ᱫᱚ ᱢᱟᱲᱟᱝ ᱠᱷᱚᱱ ᱧᱮᱞ ᱟᱠᱟᱫ ᱠᱚᱣᱟ ᱯᱮ᱾ ᱦᱳᱭ᱾ ᱚ᱾ ᱪᱤᱠᱟᱹᱭᱮᱱᱟ ᱢᱟ? ᱟᱹᱰᱤ ᱥᱚᱠᱛᱚ ᱜᱮ᱾ ᱮᱠᱪᱩᱭᱮᱞᱤ ᱫᱟᱬᱟᱱ ᱥᱟᱱᱟ ᱠᱟᱱᱟ ᱱᱩᱭ ᱫᱚ᱾ ᱵᱟᱝᱟ, ᱩᱱᱤ ᱠᱟᱹᱴᱤᱡ ᱠᱟᱹᱴᱤᱡ ᱛᱟᱞᱟ ᱛᱟᱞᱟ ᱨᱮᱫᱚ ᱵᱳᱨᱤᱝᱚᱜ ᱜᱮᱭᱟ᱾ ᱦᱤᱡᱩᱜ, ᱦᱤᱡᱩᱜ, ᱦᱤᱡᱩᱜ᱾ ᱤᱧ ᱱᱚᱛᱮ, ᱫᱟᱭ, ᱫᱟᱭ᱾ ᱦᱤᱡᱩᱜ, ᱱᱚᱛᱮ ᱤᱫᱤ ᱢᱮ, ᱤᱧ ᱱᱚᱛᱮ᱾ ᱤᱥ, ᱫᱟᱫᱟ, ᱱᱚᱛᱮ᱾ ᱦᱮᱸ᱾ ᱪᱮᱫ? ᱪᱮᱫ ᱪᱚ ᱱᱟᱜ ᱞᱟᱹᱭᱟᱭ, ᱵᱟᱵᱚ ᱵᱩᱡᱷᱟᱹᱣ ᱫᱟᱲᱮᱭᱟᱜ ᱠᱟᱱᱟ᱾ ᱟᱫᱚ ᱦᱮᱸ ᱧᱮᱞ ᱞᱮᱠᱷᱟᱱ ᱫᱚ ᱴᱷᱤᱠ᱾ ᱡᱚᱢᱟ ᱱᱚᱰᱮ, ᱦᱟᱱᱛᱮ ᱫᱚ ᱟᱞᱚᱢ ᱠᱚᱭᱚᱜᱟ, ᱵᱩᱡᱷᱟᱹᱣ ᱠᱮᱜᱼᱟᱢ? ᱵᱩᱡᱷᱟᱹᱣ ᱠᱮᱜᱼᱟᱢ ᱥᱮ? ᱪᱟᱞᱟᱜ ᱠᱟᱱᱟ, ᱪᱟᱞᱟᱜ ᱠᱟᱱᱟ᱾ ᱦᱤᱡᱩᱜ, ᱦᱤᱡᱩᱜ᱾ ᱟᱢᱟᱜ ᱠᱟᱛᱷᱟ ᱟᱞᱚᱢ ᱟᱸᱡᱚᱢᱟ, ᱦᱤᱡᱩᱜ᱾ ᱚᱠᱟ ᱥᱮᱱ ᱪᱟᱞᱟᱜᱼᱟᱭ ᱫᱮᱠᱷᱤ ᱛᱚ, ᱚᱠᱟ ᱥᱮᱱ ᱪᱟᱞᱟᱜᱼᱟᱭ ᱫᱮᱠᱷᱤ᱾ ᱵᱟᱹᱵᱤ ᱟᱨ ᱯᱟᱯᱟ ᱥᱮᱱ ᱪᱟᱞᱟᱣ ᱞᱮᱠᱷᱟᱱ ᱵᱟᱭ ᱮᱢᱟᱹᱧᱟᱭ ᱱᱟᱦᱟᱜ, ᱦᱟᱯᱮ ᱛᱮᱦᱮᱧ ᱫᱚ ᱨᱩᱴ ᱵᱚᱫᱚᱞ ᱞᱟᱹᱜᱤᱫ᱾ ᱦᱟᱹᱱᱤ᱾ ᱨᱮᱰᱤ ᱠᱟᱱᱟ ᱯᱩᱨᱟᱹ᱾ ᱦᱮᱸ, ᱦᱮᱸ, ᱦᱮᱸ᱾ ᱵᱷᱩᱞᱟᱹᱣᱮᱫ ᱯᱮᱭᱟ᱾ ᱦᱤᱡᱩᱜ ᱢᱟᱢᱟ, ᱟᱞᱟᱝ ᱫᱚ ᱱᱚᱣᱟ ᱡᱚᱢ ᱟᱞᱟᱝ, ᱦᱤᱡᱩᱜ᱾ ᱟᱞᱟᱝ ᱫᱚ ᱱᱚᱣᱟ, ᱱᱚᱣᱟ, ᱱᱚᱣᱟ᱾ ᱦᱤᱡᱩᱜ᱾ ᱟᱭᱳ, ᱱᱤᱛᱚᱜ ᱜᱮ ᱧᱩᱨ ᱜᱮᱭᱟ ᱦᱩᱱᱟᱹᱝ᱾ ᱦᱤᱡᱩᱜ, ᱦᱤᱡᱩᱜ, ᱦᱤᱡᱩᱜ᱾ ᱡᱚᱢ ᱦᱚᱸ ᱵᱟᱭ ᱡᱚᱢᱮᱜᱼᱟ᱾ ᱦᱤᱡᱩᱜ᱾ ᱥᱮᱭ ᱩᱱᱠᱤᱱ ᱜᱟᱯᱟ ᱢᱮᱭᱟᱝ ᱛᱮ ᱪᱟᱞᱟᱜ ᱟᱹᱠᱤᱱ, ᱚᱱᱟ ᱯᱚᱨᱮ? ᱦᱮᱸ? ᱡᱚᱢᱟᱜ ᱫᱚ ᱡᱚᱛᱚ ᱦᱤᱲᱤᱧ ᱪᱟᱵᱟ ᱠᱮᱜᱼᱟ᱾ ᱦᱮᱸ, ᱨᱮᱸᱜᱮᱡ ᱠᱚ ᱡᱚᱛᱚ ᱚᱴᱟᱝ ᱪᱟᱵᱟ ᱟᱠᱟᱱ ᱛᱟᱭᱟ᱾ ᱪᱮᱫ ᱠᱚ? ᱦᱤᱡᱩᱜ, ᱦᱤᱡᱩᱜ᱾ ᱟᱨ ᱟᱞᱚᱯᱮ ᱞᱟᱹᱭᱟ, ᱵᱤᱴᱤ ᱡᱟ ᱵᱚᱫᱢᱟᱥ ᱮᱛᱚᱦᱚᱵ ᱟᱠᱟᱭ, ᱢᱟᱱᱮ ᱦᱚᱲ ᱠᱚ ᱧᱮᱞ ᱞᱮᱠᱷᱟᱱ ᱡᱟ ᱦᱩᱭᱩᱜ ᱜᱮᱭᱟ, ᱚᱱᱮ ᱦᱤᱡᱩᱜ ᱠᱟᱱᱟ ᱱᱟᱦᱟᱜ᱾ ᱡᱚᱢ ᱦᱚᱸ ᱵᱟᱭ ᱡᱚᱢ ᱞᱮᱜᱼᱟᱭ, ᱯᱩᱨᱟᱹ ᱡᱚᱢ ᱠᱚ ᱡᱷᱚᱛᱚ ᱦᱤᱲᱤᱧ ᱪᱟᱵᱟ ᱟᱠᱟᱭ᱾ ᱟᱨ ᱱᱚᱜᱼᱚᱭ ᱢᱩᱥᱨᱤ ᱠᱚ ᱛᱚᱞ ᱦᱩᱭ ᱠᱟᱜ ᱞᱤᱧ ᱱᱟᱦᱟᱜ, ᱱᱤᱛᱚᱜ ᱡᱟᱹᱯᱤᱫ ᱟᱹᱞᱤᱧ ᱱᱟᱦᱟᱜ᱾ ᱟᱨ ᱩᱱᱠᱤᱱ ᱡᱮ ᱵᱟᱨ ᱦᱚᱲ ᱦᱮᱡ ᱠᱟᱱᱟ ᱠᱤᱱ, ᱩᱱᱠᱤᱱ ᱦᱚᱸ ᱡᱟᱹᱯᱤᱫ ᱦᱩᱭ ᱠᱟᱜᱼᱟ ᱠᱤᱱ᱾ ᱦᱳᱭ᱾ ᱟᱨ ᱚᱠᱚᱭ ᱞᱟᱦᱟ ᱵᱞᱚᱜ ᱠᱚᱨᱮ ᱧᱮᱞ ᱟᱠᱟᱫ ᱯᱮ, ᱨᱮᱜᱩᱞᱟᱨ ᱟᱹᱞᱤᱧᱟᱜ ᱵᱷᱤᱭᱩᱣᱟᱨᱥ ᱠᱟᱱᱟ ᱯᱮ, ᱛᱚ ᱩᱱᱠᱩ ᱵᱟᱰᱟᱭ ᱜᱮᱭᱟ ᱯᱮ, ᱟᱨ ᱚᱠᱚᱭ ᱵᱟᱯᱮ ᱵᱟᱰᱟᱭᱟ, ᱛᱚ ᱟᱨ ᱢᱤᱫ ᱡᱟᱭᱜᱟ ᱞᱟᱹᱭ ᱟᱯᱮ ᱠᱟᱹᱱᱟᱹᱧ, ᱩᱱᱠᱤᱱ ᱫᱚ ᱦᱩᱭᱩᱜ ᱠᱟᱱᱟ, ᱚᱱᱟ ᱵᱷᱤᱛᱨᱤ ᱢᱤᱫ ᱦᱚᱲ ᱫᱚ ᱦᱩᱭᱩᱜ ᱠᱟᱱᱟ ᱱᱩᱭ ᱵᱚᱱ, ᱛᱟᱭ ᱛᱚ? ᱵᱚᱱ ᱨᱟᱠᱷᱤ ᱠᱚ ᱵᱷᱮᱡᱟᱭ ᱜᱮᱭᱟ ᱛᱟᱞᱟ ᱛᱟᱞᱟ ᱨᱮ᱾ ᱦᱟᱹᱱᱤ ᱦᱮᱡ ᱮᱱᱟ, ᱧᱮᱞ ᱛᱟᱵᱚᱱ᱾ ᱢᱟᱱᱮ ᱮᱠᱞᱟ ᱦᱚᱫ ᱮᱱᱟ᱾ ᱩᱱᱤ ᱟᱹᱞᱤᱧ ᱵᱟᱝ ᱵᱚᱞᱚ ᱦᱚᱲ ᱫᱚ ᱵᱟᱭ ᱩᱱᱤ ᱪᱮᱫ ᱪᱤᱠᱟᱹᱭᱟ ᱩᱱᱤ? ᱩᱱᱤ ᱢᱮᱪᱟ ᱪᱟᱨᱟᱭ ᱠᱟᱱᱟ᱾ ᱚᱸᱰᱮ ᱠᱷᱚᱱ ᱠᱚ ᱚᱛᱟ ᱠᱟᱜᱼᱟ ᱟᱡ ᱵᱟᱵᱟ᱾ ᱛᱚ ᱴᱷᱤᱠ᱾ ᱴᱷᱤᱠ᱾ ᱢᱟᱢᱟ᱾ ᱛᱚ ᱴᱷᱤᱠ ᱜᱮᱭᱟ, ᱡᱟᱹᱥᱛᱤ ᱵᱟᱵᱚᱱ ᱵᱤᱞᱚᱢᱟ, ᱵᱟᱠᱷᱟᱱ ᱱᱩᱭ ᱠᱚ ᱢᱚᱥᱟᱨᱤ ᱠᱚ ᱱᱤᱛᱚᱜ ᱨᱟᱲᱟ ᱩᱛᱟᱹᱨᱟᱭ ᱱᱟ᱾ ᱚᱲᱮᱡ ᱪᱟᱵᱟᱭ ᱩᱛᱟᱹᱨ᱾ ᱛᱚ ᱪᱚᱞᱚ, ᱛᱮᱦᱮᱧᱟᱜ ᱵᱞᱚᱜ ᱱᱚᱰᱮ ᱜᱮ ᱢᱩᱪᱟᱹᱫ ᱠᱮᱭᱟ ᱞᱤᱧ᱾ ᱪᱮᱠᱟ ᱵᱩᱡᱷᱟᱹᱣ ᱠᱮᱭᱟ ᱯᱮ, ᱱᱤᱭᱟᱹ ᱠᱚᱢᱮᱱᱴ ᱨᱮ ᱞᱟᱹᱭ ᱛᱟᱵᱚᱱ ᱯᱮ, ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱦᱳᱭ᱾ ᱫᱮᱠᱷᱟ ᱵᱚᱱ ᱱᱮᱠᱥᱴ ᱵᱷᱤᱰᱤᱭᱳ ᱨᱮ᱾ ᱟᱹᱞᱤᱧ ᱵᱟᱝ ᱨᱚᱲ ᱫᱟᱲᱮᱭᱟᱜ ᱠᱟᱹᱱᱟᱹᱧ ᱩᱱᱤᱭᱟᱜ ᱦᱟᱣ ᱵᱷᱟᱣ ᱧᱮᱞ᱾ ᱦᱮᱸ᱾ ᱢᱟᱢᱟ᱾ ᱪᱚᱞᱚ᱾ ᱴᱟᱴᱟ᱾ ᱢᱟᱢᱟ, ᱴᱟᱴᱟᱭ ᱢᱮ, ᱴᱟᱴᱟ ᱢᱮ᱾ ᱴᱟᱴᱟ ᱥᱮ ᱢᱟᱴᱟ᱾